ᱚᱠᱚᱭ ᱟᱢ ᱥᱟᱹᱨᱤ ᱫᱩᱞᱟᱹᱲᱮᱫ ᱢᱮᱭᱟ, ᱩᱱᱤ ᱟᱢ ᱛᱷᱚᱲᱟ ᱜᱟᱱ ᱨᱮᱦᱚᱸ ᱥᱚᱢᱚᱭᱮ ᱮᱢᱟᱢᱟ᱾ ᱟᱢ ᱩᱱᱤ ᱴᱷᱮᱱ ᱮᱠᱞᱟ ᱵᱟᱝ ᱛᱟᱦᱮᱱ ᱦᱩᱭᱩᱜ ᱛᱟᱢᱟ᱾ ᱟᱢ ᱩᱱᱤ ᱴᱷᱮᱱ ᱥᱚᱢᱚᱭ ᱵᱟᱝ ᱠᱚᱭ ᱦᱩᱭᱩᱜ ᱛᱟᱢᱟ᱾ ᱥᱟᱨᱟ ᱜᱷᱟᱹᱲᱤᱡ ᱢᱳᱵᱟᱭᱤᱞ ᱥᱟᱵ ᱠᱟᱛᱮ ᱵᱟᱝ ᱜᱩᱱᱟᱹᱱᱚᱜ ᱦᱩᱭᱩᱜ ᱛᱟᱢᱟ ᱡᱮ ᱩᱱᱤ ᱛᱤᱱᱨᱮᱭ ᱮᱥᱮᱢᱮᱥᱟ, ᱛᱤᱱᱨᱮᱭ ᱯᱷᱳᱱᱟ᱾ ᱩᱱᱤ ᱟᱡ ᱛᱮᱜᱮ ᱟᱢ ᱥᱚᱢᱚᱭᱮ ᱮᱢᱟᱢᱟ᱾ ᱩᱱᱤ ᱡᱟᱦᱟᱸ ᱛᱤᱱᱟᱹᱜ ᱵᱮᱥᱛᱚᱭ ᱛᱟᱦᱮᱱ ᱨᱮᱦᱚᱸ, ᱠᱟᱹᱴᱤᱡ ᱢᱟᱪᱷᱟ ᱮᱥᱮᱢᱮᱥ ᱠᱟᱛᱮ ᱮ ᱢᱮᱛᱟᱢᱟ, "ᱵᱮᱥᱛᱚ ᱜᱤᱭᱟᱹᱧ᱾" ᱥᱚᱢᱚᱭᱮ ᱧᱟᱢ ᱞᱮᱠᱷᱟᱡ ᱜᱮ ᱟᱡ ᱛᱮᱜᱮ ᱟᱢᱟᱜ ᱠᱷᱚᱡᱮ ᱦᱟᱛᱟ᱾ ᱟᱢ ᱩᱭᱦᱟᱹᱨ ᱨᱮᱱᱟᱜ ᱠᱟᱛᱷᱟᱭ ᱞᱟᱹᱭᱟᱢᱟ᱾ ᱟᱢ ᱮᱲᱮ ᱢᱮ ᱞᱟᱹᱜᱤᱫ ᱛᱤᱥ ᱦᱚᱸ ᱮᱲᱮ ᱠᱟᱛᱷᱟ ᱵᱟᱭ ᱨᱚᱲᱟ᱾ ᱚᱠᱚᱭ ᱦᱚᱲ ᱥᱚᱵ ᱥᱚᱢᱚᱭ ᱵᱮᱥᱛᱚ ᱛᱟᱦᱮᱱ ᱢᱮᱱ ᱠᱟᱛᱮ ᱟᱢᱮ ᱮᱲᱮ ᱢᱮᱭᱟ, ᱛᱚᱵᱮ ᱵᱩᱡᱷᱟᱹᱣ ᱢᱮ, ᱩᱱᱤ ᱟᱢ ᱵᱟᱭ ᱫᱩᱞᱟᱹᱲᱮᱫ ᱢᱮᱭᱟ᱾ ᱛᱷᱚᱲᱟ ᱜᱟᱱ ᱜᱩᱱᱟᱹᱱᱚᱢ, ᱚᱠᱚᱭ ᱦᱚᱲ ᱞᱟᱦᱟᱛᱮ ᱟᱢ ᱪᱷᱟᱲᱟ ᱵᱟᱭ ᱛᱟᱦᱮᱱ ᱠᱟᱱ ᱛᱟᱦᱮᱸ, ᱩᱱᱤ ᱦᱚᱲ ᱱᱤᱛᱚᱜ ᱥᱚᱢᱚᱭ ᱵᱟᱭ ᱮᱢ ᱫᱟᱲᱮᱭᱟᱢ ᱠᱟᱱᱟ᱾ ᱡᱩᱫᱤᱢ ᱜᱩᱱᱟᱹᱱᱚᱜ ᱠᱟᱱᱟ ᱡᱮ ᱥᱟᱹᱨᱤᱜᱮ ᱯᱟᱪᱮ ᱥᱚᱢᱚᱭ ᱵᱟᱭ ᱧᱟᱢ ᱮᱫᱟ, ᱛᱚᱵᱮ ᱵᱷᱩᱞᱮᱢ ᱜᱩᱱᱟᱹᱱᱚᱜ ᱠᱟᱱᱟ᱾ ᱥᱟᱹᱨᱤ ᱫᱚ ᱦᱩᱭᱩᱜ ᱠᱟᱱᱟ, ᱫᱤᱱ ᱠᱮ ᱫᱤᱱ ᱩᱱᱤ ᱟᱢ ᱴᱷᱮᱱᱮ ᱵᱤᱨᱚᱠᱛᱚᱜ ᱠᱟᱱᱟ᱾ ᱤᱧ ᱫᱚ ᱵᱟᱹᱧ ᱢᱮᱱ ᱮᱫᱟ ᱡᱮ ᱚᱠᱚᱭ ᱦᱚᱸ ᱵᱮᱥᱛᱚ ᱵᱟᱠᱚ ᱛᱟᱦᱮᱱᱟ᱾ ᱦᱮᱸ, ᱦᱚᱲ ᱢᱟᱛᱨᱚᱭ ᱜᱮ ᱵᱮᱥᱛᱚ ᱠᱚ ᱛᱟᱦᱮᱱᱟ᱾ ᱢᱮᱱᱠᱷᱟᱱ ᱚᱠᱚᱭ ᱡᱟᱦᱟᱸ ᱛᱤᱱᱟᱹᱜ ᱵᱮᱥᱛᱚ ᱛᱟᱦᱮᱱ ᱛᱩᱞᱩᱡ ᱦᱚᱸ ᱟᱡ ᱨᱮᱱ ᱫᱩᱞᱟᱹᱲᱤᱭᱟᱹᱣᱟᱜ ᱠᱷᱚᱡᱮ ᱦᱟᱛᱟ, ᱚᱱᱟ ᱠᱟᱱ ᱜᱮᱭᱟ ᱫᱩᱱᱤᱭᱟᱹ ᱨᱮᱱᱟᱜ ᱥᱟᱹᱨᱤ ᱫᱩᱞᱟᱹᱲ᱾ ᱛᱚ ᱵᱚᱭᱦᱟ ᱠᱚ, ᱵᱷᱤᱰᱤᱭᱳ ᱪᱮᱫ ᱞᱮᱠᱟ ᱯᱮ ᱧᱮᱞ ᱠᱮᱫᱟ, ᱚᱱᱟ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾